ᱵᱟᱨᱦᱮ ᱛᱤᱧᱟ ᱠᱤᱱ ᱜᱤᱫᱽᱨᱟᱹ᱾ ᱥᱟᱞᱟ ᱡᱟ ᱢᱩᱥᱠᱤᱞ ᱨᱤᱧ ᱧᱩᱨ ᱟᱠᱟᱱᱟ ᱥᱮ, ᱦᱚᱲ ᱠᱷᱟᱱ, ᱢᱟᱱᱮ ᱵᱟᱯᱞᱟ ᱠᱟᱛᱮ ᱨᱮᱦᱚᱸ ᱰᱟᱺᱜᱩᱣᱟᱹ ᱠᱚ ᱦᱩᱭᱩᱜ ᱠᱟᱱᱟ᱾ ᱮᱠᱷᱟᱱ ᱤᱧ ᱫᱚ ᱚᱱᱟ ᱨᱮᱱᱟᱜ ᱩᱞᱴᱟᱹ ᱛᱮᱱ᱾ ᱥᱟᱞᱟ ᱰᱟᱺᱜᱩᱣᱟᱹ ᱦᱩᱭ ᱠᱟᱛᱮ ᱵᱟᱯᱞᱟ ᱞᱟᱹᱭ ᱦᱩᱭᱮᱱ ᱠᱟᱱᱟ᱾ ᱢᱮᱱᱠᱷᱟᱱ ᱪᱮᱫ ᱮᱢ ᱪᱤᱠᱟᱹᱭᱟ ᱵᱷᱟᱹᱭ? ᱫᱩᱞᱟᱹᱲ ᱡᱷᱟᱹᱞᱤ ᱨᱮᱢ ᱡᱷᱟᱹᱞᱤ ᱞᱮᱱᱠᱷᱟᱱ ᱡᱟ ᱚᱵᱚᱥᱛᱟ ᱦᱩᱭᱩᱜᱼᱟ᱾ ᱦᱟᱯᱮ, ᱱᱚᱜᱼᱚ ᱱᱚᱰᱮ ᱜᱮ ᱫᱩᱲᱩᱵ ᱫᱩᱲᱩᱵ ᱛᱮ ᱵᱮᱥ ᱴᱷᱤᱠ ᱤᱧ ᱨᱤᱭᱟᱞᱥᱟᱞ ᱞᱮᱜᱮ᱾ ᱭᱟ, ᱢᱤᱫᱴᱤᱡ ᱜᱤᱧ ᱦᱤᱲᱤᱧ ᱠᱮᱫ ᱫᱚ᱾ ᱪᱟᱵᱟᱭᱮᱱᱟᱹᱧ, ᱪᱟᱵᱟᱭᱮᱱᱟᱹᱧ᱾ ᱵᱟᱝᱟ, ᱵᱟᱝᱟ, ᱵᱟᱝᱟ᱾ ᱩᱭᱦᱟᱹᱨ ᱠᱟᱹᱧ, ᱩᱭᱦᱟᱹᱨ ᱠᱟᱹᱧ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱰᱟᱺᱜᱩᱣᱟᱹ ᱜᱮᱭᱟ, ᱵᱟᱯᱞᱟᱢ ᱞᱟᱹᱭᱚᱜ ᱠᱟᱱᱟ, ᱞᱚᱦᱚᱢᱚᱜ ᱠᱟᱱᱟ᱾ ᱞᱟᱲᱤ᱾ ᱟᱢ ᱢᱟ ᱦᱮᱱᱟᱜ ᱨᱮᱧ ᱵᱷᱮᱡᱟ ᱠᱟᱜ ᱢᱮ᱾ ᱱᱚᱰᱮ ᱫᱚ ᱪᱮᱫ ᱨᱮᱢ ᱥᱟᱞᱟᱭᱮᱜᱼᱟ? ᱥᱟᱞᱟ ᱠᱚᱫᱚ ᱵᱟᱝ, ᱯᱨᱮᱠᱴᱤᱥ ᱮᱫ ᱛᱟᱦᱮᱱᱤᱧ᱾ ᱯᱨᱮᱠᱴᱤᱥ ᱮᱫ ᱛᱟᱦᱮᱱᱤᱧ᱾ ᱯᱟᱞᱮ ᱞᱟᱹᱭ ᱞᱟᱹᱭ ᱛᱤᱧ ᱞᱟᱹᱭ ᱯᱟᱨᱚᱢ ᱜᱚᱫ ᱠᱟᱜᱼᱟ᱾ ᱦᱮᱸ, ᱚᱱᱟ ᱠᱷᱟᱹᱛᱤᱨ ᱯᱟᱞᱮ ᱱᱚᱰᱮ ᱞᱚᱠᱚ ᱵᱚᱲᱚᱧ ᱪᱷᱩᱴᱟᱹᱣ ᱟᱠᱟᱱᱟ᱾ ᱦᱮᱸ᱾ ᱱᱚᱛᱮ ᱟᱸᱡᱚᱢ ᱢᱮ᱾ ᱦᱮᱸ᱾ ᱦᱟᱲᱟᱢ ᱚᱲᱟᱜ ᱨᱮᱜᱮ ᱢᱮᱱᱟᱭᱟ᱾ ᱦᱮᱸ᱾ ᱥᱮᱛᱟᱜ ᱥᱮᱛᱟᱜ ᱟᱹᱣᱨᱤ ᱧᱩ ᱵᱟᱲᱟ ᱨᱮᱜᱮ ᱥᱮᱱ ᱟᱭ ᱢᱮ᱾ ᱛᱟᱨ ᱢᱟᱱᱮ ᱵᱟᱭ ᱧᱩ ᱟᱠᱟᱫ ᱱᱤᱛ ᱦᱚᱸ? ᱛᱟᱨ ᱢᱟᱱᱮ ᱩᱱᱤ ᱫᱚ ᱯᱩᱨᱟᱹ ᱥᱚᱛᱮ ᱜᱮᱭᱟ᱾ ᱛᱚᱵᱮ ᱠᱷᱟᱱᱤᱧ ᱪᱟᱵᱟᱭᱮᱱᱟ᱾ ᱛᱟᱹᱦᱩ ᱵᱟᱹᱧ ᱜᱟᱱᱟ ᱤᱧ ᱫᱚ᱾ ᱤ ᱵᱟᱵᱟ ᱨᱮ, ᱵᱟᱵᱟ ᱨᱮ᱾ ᱜᱟᱱᱟ ᱥᱮ ᱵᱟᱝ, ᱠᱷᱟᱹᱞᱤ ᱵᱚᱨᱚ ᱜᱮ ᱵᱟᱹᱧ ᱵᱩᱡᱷᱟᱹᱣᱮᱜᱼᱟ᱾ ᱞᱟᱹᱭ ᱞᱟᱹᱭ ᱛᱮᱢᱟᱧ ᱞᱟᱹᱭ ᱯᱟᱨᱚᱢ ᱜᱚᱫ ᱠᱟᱜ ᱢᱟ᱾ ᱪᱤ, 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 ᱪᱤ᱾ ᱟᱢ ᱫᱣᱟᱨᱟ ᱛᱮᱫᱚ ᱪᱮᱫ ᱛᱮᱫ ᱦᱚᱸ ᱵᱟᱝ ᱜᱟᱱᱚᱜᱼᱟ᱾ ᱪᱮᱫᱟᱜ? ᱱᱮᱜᱼᱮ ᱱᱤᱭᱟᱹ ᱠᱟᱛᱷᱟ ᱡᱩᱫᱤ ᱵᱟᱢ ᱞᱟᱹᱭ ᱫᱟᱲᱮᱭᱟᱜᱼᱟ, ᱦᱮᱸ, ᱛᱚᱵᱮ ᱥᱩᱫᱷᱟᱹᱭ ᱫᱤᱱ ᱞᱟᱹᱜᱤᱫ ᱱᱩᱭ ᱞᱟᱹᱲᱤ ᱜᱮ ᱦᱤᱲᱤᱧ ᱥᱮᱫ ᱨᱮᱜᱮ᱾ ᱡᱷᱚᱛᱚᱣᱟᱜ ᱞᱟᱹᱭ ᱢᱮ, ᱦᱤᱲᱤᱧ ᱛᱮᱫ ᱟᱞᱚᱢ ᱞᱟᱹᱭᱟ᱾ ᱥᱟᱲᱟ ᱛᱤᱱᱟᱹᱜ ᱠᱚᱥᱴᱚ ᱛᱤᱧ ᱩᱭᱦᱟᱹᱨ ᱟᱠᱟᱫᱟ, ᱦᱤᱲᱤᱧ ᱢᱮ, ᱦᱤᱲᱤᱧ ᱢᱮ᱾ ᱵᱟᱝ, ᱟᱢ ᱡᱩᱫᱤᱢ ᱞᱟᱹᱭᱟ, ᱟᱢ ᱡᱩᱫᱤᱢ ᱞᱟᱹᱭᱟ, ᱤᱧ ᱫᱚ ᱩᱥᱩᱞ ᱵᱩᱨᱩ ᱦᱚᱸ ᱛᱟᱞᱚᱢ ᱛᱤᱧ ᱯᱟᱨᱚᱢᱟ᱾ ᱟᱢ ᱡᱩᱫᱤᱢ ᱞᱟᱹᱭᱟ ᱫᱚᱨᱭᱟ ᱫᱟᱜ ᱦᱚᱸ ᱞᱮᱵᱮᱫ ᱞᱮᱵᱮᱫ ᱛᱤᱧ ᱞᱮᱵᱮᱫ ᱯᱟᱨᱚᱢᱟ᱾ ᱟᱢ ᱡᱩᱫᱤᱢ ᱞᱟᱹᱭᱟ ᱞᱚᱞᱚ ᱨᱤᱧ ᱪᱟᱯᱚᱜᱼᱟ᱾ ᱮᱱᱠᱷᱟᱱ ᱦᱤᱲᱤᱧ ᱠᱟᱛᱷᱟ ᱫᱚ ᱟᱞᱚᱢ ᱞᱟᱹᱭᱟ᱾ ᱡᱷᱚᱛᱚᱣᱟᱜ ᱞᱟᱹᱭ ᱢᱮ, ᱚᱱᱟ ᱛᱮᱫ ᱟᱞᱚᱢ ᱞᱟᱹᱭᱟ᱾ ᱥᱟᱹᱨᱤ? ᱢᱟᱥᱮ ᱛᱚᱵᱮ ᱞᱟᱹᱭ ᱢᱮ, ᱚᱠᱟ ᱞᱮᱠᱟᱢ ᱞᱟᱹᱭᱟ? ᱪᱮᱫ ᱤᱧ ᱞᱟᱹᱭᱟ? ᱭᱟ ᱢᱟ, ᱟᱢᱤᱧ ᱧᱮᱞ ᱠᱮᱫ ᱢᱮ ᱠᱷᱟᱱ ᱦᱤᱲᱤᱧᱟ, ᱦᱟᱹᱱᱤᱧ ᱧᱮᱞ ᱞᱮᱠᱷᱟᱱ ᱪᱮᱫ ᱤᱧ ᱪᱤᱠᱟᱹᱜᱼᱟ? ᱢᱟᱥᱮ ᱧᱮᱞ ᱢᱮ᱾ ᱤᱥ, ᱪᱟᱵᱟᱭᱮᱱᱟ᱾ ᱞᱟᱹᱭ ᱢᱮ ᱞᱚᱜᱚᱱ᱾ ᱦᱮᱸ, ᱴᱷᱤᱠ, ᱴᱷᱤᱠ, ᱩᱭᱦᱟᱹᱨ ᱠᱮᱫ, ᱩᱭᱦᱟᱹᱨ ᱠᱮᱫ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱵᱟᱯᱞᱟ ᱠᱟᱹᱱᱟᱹᱧ, ᱮᱨᱟ ᱢᱮᱱᱟᱭ ᱛᱤᱧᱟ, ᱵᱟᱨᱭᱟ ᱛᱤᱧᱟ ᱠᱤᱱ ᱜᱤᱫᱽᱨᱟᱹ᱾ ᱴᱷᱤᱠ, ᱴᱷᱤᱠ, ᱱᱚᱝᱠᱟ ᱜᱮ ᱞᱟᱹᱭ ᱢᱮ᱾ ᱪᱚᱞᱚ, ᱪᱚᱞᱚ᱾ ᱪᱚᱞ, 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 ᱟᱹᱰᱤ ᱩᱥᱟᱹᱨᱟ ᱪᱚᱞ᱾ ᱱᱚᱣᱟ ᱥᱩᱨ ᱫᱚ ᱪᱮᱫ ᱪᱚ ᱵᱟᱹᱱᱩᱜ ᱜᱮᱭᱟ ᱱᱟᱜ᱾ ᱦᱟᱯᱮ ᱥᱮ ᱦᱟᱯᱮ ᱧᱮᱞ ᱟᱹᱜᱩ ᱞᱮᱜᱮ᱾ ᱞᱟᱹᱲᱤ! ᱮ ᱞᱟᱹᱲᱤ! ᱥᱟᱰᱮ ᱱᱟᱭ᱾ ᱞᱟᱹᱲᱤ ᱱᱟ! ᱦᱮᱸ, ᱞᱟᱹᱞᱤ ᱥᱟᱰᱮ ᱱᱟᱭ᱾ ᱤᱧᱟᱹᱜ ᱦᱚᱦᱚ ᱟᱲᱟᱝ ᱵᱟᱭ ᱟᱸᱡᱚᱢᱮᱜᱼᱟ ᱢᱮᱱᱫᱚ, ᱱᱩᱭ ᱫᱚ ᱴᱚᱞᱟ ᱡᱟᱠ ᱜᱮ ᱯᱩᱨᱟᱹᱣ ᱛᱟᱨᱟᱭᱮᱜᱼᱟ᱾ ᱠᱷᱟᱹᱞᱤ ᱪᱮᱫ ᱮᱢ ᱢᱮᱛᱟᱭᱟ? ᱥᱮᱛᱟᱜ ᱨᱮ ᱵᱮᱨᱮᱫ ᱠᱟᱛᱮ ᱦᱟᱹᱱᱤ ᱫᱩᱣᱟᱹᱨ ᱱᱟᱹᱭ ᱫᱩᱣᱟᱹᱨ ᱵᱟᱭ ᱫᱟᱬᱟ ᱞᱮᱠᱷᱟᱱ ᱞᱟᱡ ᱫᱟᱠᱟ ᱜᱮ ᱵᱟᱝ ᱦᱚᱡᱚᱢᱚᱜ ᱛᱟᱭᱟ᱾ ᱮᱱᱟᱝ ᱥᱮᱛᱟᱜ ᱨᱮ ᱟᱡᱟᱨ ᱮ ᱩᱰᱩᱠ ᱠᱮᱫᱟᱭ ᱫᱚ, ᱵᱮᱲᱟᱭ ᱯᱟᱹᱥᱤᱨᱚᱜ ᱠᱟᱱ ᱨᱮᱦᱚᱸ ᱚᱲᱟᱜ ᱨᱩᱣᱟᱹᱲ ᱜᱮ ᱵᱟᱭ ᱩᱭᱦᱟᱹᱨᱮᱜᱼᱟ᱾ ᱥᱟᱰᱮ ᱫᱚ ᱵᱟᱭ᱾ ᱥᱟᱞᱟ ᱛᱤᱱᱟᱹᱜ ᱠᱚᱥᱴᱚ ᱛᱮ ᱛᱩᱨᱩᱭ ᱜᱚᱴᱟᱝ ᱮᱨᱟ ᱵᱟᱹᱜᱤ ᱠᱟᱛᱮ ᱱᱩᱭ 7 ᱱᱚᱢᱵᱚᱨ ᱮᱨᱟ ᱞᱮᱠᱟᱛᱮ ᱞᱟᱹᱲᱤᱧ ᱯᱟᱲᱟᱣᱮᱱᱟ᱾ ᱱᱩᱭ ᱦᱚᱸ ᱤᱱᱟᱹ ᱛᱩᱭᱩ ᱜᱮ, ᱱᱩᱭ ᱦᱚᱸ ᱤᱱᱟᱹ ᱜᱩᱱ ᱜᱮ ᱢᱮᱱᱟᱜ ᱛᱟᱭᱟ᱾ ᱥᱟᱞᱟ ᱥᱮᱛᱟᱜ ᱨᱮ ᱵᱮᱨᱮᱫ ᱠᱟᱛᱮ ᱦᱟᱹᱱᱤ ᱫᱩᱣᱟᱹᱨ ᱱᱟᱹᱭ ᱫᱩᱣᱟᱹᱨ ᱵᱟᱭ ᱫᱟᱬᱟ ᱞᱮᱠᱷᱟᱱ ᱞᱟᱡ ᱫᱟᱠᱟ ᱜᱮ ᱵᱟᱝ ᱦᱚᱡᱚᱢᱚᱜ ᱛᱟᱭᱟ᱾ ᱥᱟᱞᱟ ᱟᱹᱛᱩ ᱨᱮ ᱦᱚᱸ ᱚᱱᱟ ᱜᱩᱱ ᱠᱷᱟᱹᱛᱤᱨ, ᱟᱹᱛᱩ ᱨᱮ ᱦᱚᱸ ᱚᱱᱟ ᱜᱩᱱ ᱠᱷᱟᱹᱛᱤᱨ ᱚᱱᱟ ᱵᱟᱡᱟᱨ ᱛᱮᱜᱮ ᱠᱚ ᱯᱟᱨᱚᱢ ᱠᱮᱫᱮᱭᱟ᱾ ᱱᱚᱰᱮ ᱦᱚᱸ ᱚᱱᱟ ᱜᱩᱱ ᱜᱮ ᱵᱟᱝ ᱪᱟᱵᱟ ᱞᱮᱱ ᱛᱟᱭᱟ᱾ ᱥᱟᱞᱟ ᱩᱞᱴᱟᱹ ᱤᱧ ᱜᱮ ᱫᱟᱠᱟ ᱩᱛᱩ ᱪᱚᱸᱫᱟ ᱦᱩᱭᱮᱱ ᱠᱟᱱᱟ᱾ ᱦᱚᱸ ᱴᱷᱤᱠ ᱜᱮᱭᱟ, ᱛᱤᱨᱮ ᱦᱤᱡᱩᱜ ᱠᱟᱱᱟ ᱧᱮᱞᱮ ᱠᱟᱱᱟ᱾ ᱱᱚᱰᱮ ᱫᱩᱲᱩᱵ ᱦᱟᱛᱟᱲᱚᱜ ᱠᱟᱱᱟ᱾ ᱮᱢ ᱠᱟᱜ ᱠᱟᱱ ᱜᱮ᱾ ᱢᱟ ᱡᱮ ᱩᱫᱽᱜᱟᱹᱨ ᱡᱮ ᱩᱫᱽᱜᱟᱹᱨ ᱠᱚ ᱥᱮᱛᱟᱜ ᱠᱷᱚᱱ ᱜᱮ ᱩᱫᱽᱜᱟᱹᱨ ᱠᱟᱱ ᱠᱟᱱᱟ᱾ ᱵᱟᱵᱟ ᱨᱮ, ᱵᱟᱵᱟ ᱨᱮ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ ᱵᱟᱯᱚ, ᱟᱢᱟᱜ ᱵᱤᱱᱟᱹ ᱵᱤᱱᱟᱹ ᱜᱮ ᱧᱮᱞᱚᱜ ᱢᱮ᱾ ᱦᱮᱸ, ᱚᱠᱚᱭ ᱠᱟᱱᱟᱢ? ᱟᱨ ᱥᱮᱛᱟᱜ ᱨᱮ ᱪᱮᱫ ᱠᱟᱹᱢᱤᱢ ᱦᱟᱡᱟᱨ ᱜᱚᱫ ᱮᱱᱟ? ᱢᱟᱥᱮ ᱞᱟᱹᱭ ᱛᱟᱵᱚᱱ ᱢᱮ᱾ ᱠᱟᱛᱷᱟ ᱦᱩᱭᱩᱜ ᱠᱟᱱᱟ, ᱛᱟ ᱢᱟᱱᱮ ᱪᱮᱫ ᱤᱧ ᱞᱟᱹᱭᱮᱫ ᱛᱟᱦᱮᱱ, ᱪᱮᱫ ᱢᱟᱥᱮ? ᱮ ᱜᱚ᱾ ᱦᱮᱸ, ᱟᱢ ᱫᱚ ᱟᱨᱦᱚᱸ ᱠᱟᱛᱷᱟ᱾ ᱱᱩᱭ ᱫᱚ ᱚᱲᱟᱜ ᱵᱷᱟᱲᱟᱭ ᱠᱷᱚᱡᱽ ᱠᱟᱱᱟ᱾ ᱚᱲᱟᱜ ᱵᱷᱟᱲᱟᱭ ᱠᱷᱚᱡᱽ ᱠᱟᱱᱟ? ᱦᱳᱭ, ᱦᱳᱭ, ᱟᱸᱡᱚᱢ ᱟᱠᱟᱫᱟᱹᱧ, ᱟᱹᱵᱤᱱ ᱢᱟ ᱪᱮᱛᱟ ᱚᱲᱟᱜ ᱵᱷᱟᱲᱟ ᱵᱤᱱ ᱵᱟᱹᱭᱥᱟᱹᱣᱮᱜᱼᱟ᱾ ᱤᱧ ᱫᱚ ᱚᱱᱟᱛᱮ ᱚᱲᱟᱜ ᱧᱮᱞ ᱜᱤᱧ ᱦᱮᱡ ᱞᱮᱱ ᱛᱟᱦᱮᱸᱫ᱾ ᱦᱚᱸ, ᱦᱚᱸ, ᱚᱲᱟᱜ ᱵᱷᱟᱲᱟ ᱫᱚᱞᱤᱧ ᱵᱟᱹᱭᱥᱟᱹᱣᱮᱜᱼᱟ᱾ ᱦᱮᱸ᱾ ᱢᱮᱱᱠᱷᱟᱱ ᱟᱢ ᱫᱚ ᱵᱟᱹᱧ ᱮᱢᱟᱢᱟ᱾ ᱦᱮᱸ? ᱵᱟᱝ, ᱵᱟᱝ, ᱟᱢ ᱫᱚ ᱚᱲᱟᱜ ᱵᱷᱟᱲᱟ ᱫᱚ ᱵᱟᱹᱧ ᱮᱢᱟᱢᱟ, ᱵᱟᱝ᱾ ᱵᱟᱝ, ᱵᱟᱝ᱾ ᱢᱮᱱᱠᱷᱟᱱ ᱪᱮᱫᱟᱜ? ᱟᱸᱡᱚᱢ ᱟᱠᱟᱫᱟᱹᱧ, ᱟᱹᱵᱤᱱᱟᱜ ᱢᱟ ᱪᱮᱛᱟ ᱟᱹᱰᱤ ᱜᱟᱱ ᱨᱩᱢ ᱯᱷᱟᱸᱠᱟ ᱜᱮ ᱛᱟᱵᱤᱱᱟ᱾ ᱯᱷᱟᱸᱠᱟ ᱜᱮᱭᱟ, ᱟᱹᱰᱤ ᱜᱟᱱ ᱨᱩᱢ ᱯᱷᱟᱸᱠᱟ ᱜᱮᱭᱟ, ᱢᱮᱱᱟᱜ ᱛᱟᱹᱞᱤᱧᱟ᱾ ᱢᱮᱱᱠᱷᱟᱱ ᱟᱢ ᱫᱚ ᱵᱟᱹᱧ ᱮᱢᱟᱢᱟ᱾ ᱵᱟᱝ, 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 ᱟᱢ ᱫᱚ ᱵᱟᱹᱧ ᱮᱢᱟᱢᱟ᱾ ᱢᱮᱱᱠᱷᱟᱱ ᱪᱮᱫᱟᱜ? ᱤᱧᱟᱹᱜ ᱫᱚᱥ ᱫᱚ ᱚᱠᱟ ᱨᱮᱵᱤᱱ ᱧᱮᱞᱟᱢ ᱠᱮᱜᱼᱟ? ᱢᱮᱱᱟᱜ ᱛᱟᱢᱟ᱾ ᱟᱢᱟᱜ ᱟᱹᱰᱤ ᱢᱟᱨᱟᱝ ᱟᱜ ᱫᱚᱥ ᱢᱮᱱᱟᱜ ᱛᱟᱢᱟ᱾ ᱟᱢᱟᱜ ᱪᱮᱦᱨᱟ ᱠᱷᱚᱱ ᱵᱟᱰᱟᱭᱚᱜ ᱠᱟᱱᱟ, ᱟᱢ ᱫᱚᱢ ᱰᱟᱺᱜᱩᱣᱟᱹ ᱜᱮᱭᱟ, ᱵᱟᱢ ᱵᱟᱯᱞᱟ ᱟᱠᱟᱱᱟ᱾ ᱟᱨ ᱰᱟᱺᱜᱩᱣᱟᱹ ᱠᱚᱲᱟ ᱠᱚᱫᱚ ᱤᱧ ᱫᱚ ᱢᱩᱴᱷᱮ ᱢᱩᱴᱷᱮ ᱚᱲᱟᱜ ᱵᱷᱟᱲᱟ ᱫᱚ ᱵᱟᱹᱧ ᱮᱢᱟ ᱠᱚᱣᱟ᱾ ᱵᱟᱝᱟ ᱜᱚᱝᱠᱮ, ᱵᱟᱝᱟ, ᱵᱟᱝᱟ, ᱤᱧ ᱫᱚᱧ ᱵᱟᱯᱞᱟ ᱟᱠᱟᱱᱟ᱾ ᱦᱮᱸ? ᱵᱟᱯᱞᱟ ᱟᱠᱟᱱᱟᱹᱧ᱾ ᱵᱟᱯᱞᱟ ᱟᱠᱟᱱᱟ? ᱦᱳᱭ, ᱵᱟᱯᱞᱟ ᱟᱠᱟᱱᱟᱹᱧ᱾ ᱥᱟᱹᱨᱤᱢ ᱞᱟᱹᱭᱮᱫᱟ? ᱦᱮᱸ᱾ ᱡᱩᱫᱤ ᱵᱟᱯᱞᱟ ᱟᱠᱟᱱ ᱠᱷᱟᱱ, ᱦᱮᱸ, ᱯᱨᱚᱢᱟᱱ ᱫᱮᱠᱷᱟᱣᱟᱹᱧ ᱢᱮ᱾ ᱯᱨᱚᱢᱟᱱ ᱫᱮᱠᱷᱟᱣᱟᱹᱧ ᱢᱮ, ᱵᱟᱯᱞᱟ ᱨᱮᱭᱟᱜ ᱯᱨᱚᱢᱟᱱ ᱫᱮᱠᱷᱟᱣᱟᱹᱧ ᱢᱮ᱾ ᱱᱚᱜᱼᱚᱭ ᱛᱚ, ᱱᱚᱜᱼᱚ ᱱᱚᱰᱮ ᱜᱮ ᱢᱤᱫᱴᱟᱝ ᱠᱚᱲᱟ ᱦᱚᱯᱚᱱᱟᱜ ᱢᱟ ᱢᱤᱫᱴᱟᱝ ᱟᱹᱰᱤ ᱢᱟᱨᱟᱝ ᱮᱴᱠᱮᱴᱚᱬᱮ ᱛᱤᱸᱜᱩᱭᱮᱱᱟ᱾ ᱦᱮᱸ, ᱪᱮᱫ ᱮᱴᱠᱮᱴᱚᱬᱮᱭᱟ? ᱢᱟᱥᱮ, ᱡᱟᱶᱟᱭ ᱟᱠᱟᱱ ᱠᱩᱲᱤ ᱠᱚᱫᱚ ᱥᱟᱝᱠᱟ ᱥᱟᱠᱚᱢ ᱦᱚᱨᱚᱜ ᱠᱟᱛᱮ ᱩᱱᱠᱩ ᱫᱚᱠᱚ ᱫᱮᱠᱷᱟᱣ ᱟᱹᱪᱩᱨ ᱛᱟᱠᱚᱣᱟ᱾ ᱢᱮᱱᱠᱷᱟᱱ ᱵᱟᱯᱞᱟ ᱟᱠᱟᱱ ᱠᱚᱲᱟ ᱫᱚ ᱪᱮᱫ ᱭᱟᱢ ᱫᱮᱠᱷᱟᱣ ᱛᱟᱢᱟᱭᱟ? ᱥᱟᱹᱨᱤ ᱜᱮᱛᱚ, ᱚᱱᱟ ᱠᱷᱟᱹᱛᱤᱨ ᱜᱮᱛᱚ, ᱦᱮᱸ, ᱱᱮᱛᱟᱨ ᱠᱚᱲᱟ ᱢᱟ ᱵᱟᱯᱞᱟ ᱠᱟᱛᱮ ᱦᱚᱸ ᱰᱟᱺᱜᱩᱣᱟᱹ ᱞᱟᱹᱭ ᱠᱟᱛᱮ ᱢᱟ ᱵᱟᱨ ᱯᱮ ᱫᱷᱟᱣ ᱠᱚ ᱵᱟᱯᱞᱟ ᱟᱹᱨᱩ ᱠᱟᱱ᱾ ᱵᱟᱨ ᱯᱮ ᱫᱷᱟᱣ ᱫᱚ ᱪᱮᱫᱟᱜ? ᱤᱧ ᱞᱮᱠᱟᱱ ᱠᱚᱲᱟ ᱠᱚᱫᱚ ᱰᱟᱭᱨᱮᱠᱴ ᱢᱚᱬᱮ ᱡᱮᱠᱷᱟ ᱠᱚ ᱵᱟᱯᱞᱟᱜ ᱠᱟᱱᱟ᱾ ᱦᱮᱸ᱾